ᱠᱩᱧ ᱨᱚᱴᱮ ᱵᱮᱱᱟᱣ ᱠᱟᱛᱮ ᱛᱤᱱᱟᱹᱜ ᱫᱤᱱᱮᱢ ᱛᱟᱦᱮᱱᱟ? ᱟᱨ ᱛᱤᱱᱟᱹᱜ ᱫᱤᱱ ᱚᱱᱠᱟ ᱠᱩᱧ ᱨᱚᱴᱮ ᱞᱮᱠᱟᱢ ᱛᱟᱦᱮᱱᱟ? ᱛᱤᱦᱤᱧ ᱫᱩᱱᱤᱭᱟᱹ ᱧᱮᱞ ᱢᱮ, ᱩᱰᱩᱠᱚᱜ ᱢᱮ, ᱟᱨ ᱛᱤᱦᱤᱧᱟᱜ ᱱᱚᱣᱟ ᱵᱷᱤᱰᱤᱭᱳ ᱦᱚᱸ ᱧᱮᱞ ᱢᱮ᱾ ᱵᱷᱤᱰᱤᱭᱳᱢ ᱧᱮᱞ ᱞᱮᱠᱷᱟᱱ ᱜᱮ ᱠᱩᱧ ᱨᱚᱴᱮ ᱪᱮᱫ ᱞᱮᱠᱟ ᱢᱮᱱᱟᱜ ᱢᱮᱭᱟ ᱵᱩᱡᱷᱟᱹᱣᱟᱢ, ᱴᱷᱤᱠᱟᱹᱭᱟᱢ᱾ ᱛᱟᱦᱞᱮ ᱪᱮᱞᱟ ᱵᱚᱱ ᱪᱟᱞᱟᱜ ᱞᱟᱹᱜᱤᱫ ᱯᱚᱫᱽᱢᱚᱥᱨᱤ ᱮᱣᱟᱨᱰ ᱧᱮᱞ ᱠᱟᱛᱮ, ᱵᱤᱥᱮᱥ ᱠᱟᱛᱮ ᱫᱚ ᱠᱩᱲᱤ ᱜᱤᱫᱽᱨᱟᱹ ᱠᱚ ᱱᱤᱭᱟᱹ ᱵᱷᱤᱰᱤᱭᱳ ᱧᱮᱞ ᱨᱮᱭᱟᱜ ᱞᱟᱹᱠᱛᱤ ᱢᱮᱱᱟᱜ ᱛᱟᱠᱚᱣᱟ᱾ ᱪᱮᱫ ᱞᱮᱠᱟ ᱧᱮᱞᱟᱯᱮ, ᱯᱚᱫᱽᱢᱚᱥᱨᱤ ᱯᱨᱚᱛᱷᱚᱢ ᱥᱟᱱᱛᱟᱲᱮ ᱧᱟᱢ ᱞᱮᱫᱟ ᱠᱚᱲᱟ ᱜᱮ, ᱡᱟᱦᱟᱸ ᱫᱚ ᱵᱷᱟᱜᱚᱵᱚᱛ ᱢᱩᱨᱢᱩ 1985 ᱥᱟᱞ ᱨᱮ ᱧᱟᱢ ᱞᱮᱫᱟ᱾ ᱱᱩᱭ ᱫᱚ ᱥᱳᱥᱟᱞ ᱣᱟᱨᱠᱟᱨ, ᱥᱟᱢᱟᱡᱤᱠ ᱠᱟᱹᱢᱤ ᱫᱟᱨᱟᱭ ᱛᱮᱜᱮᱭ ᱧᱟᱢ ᱞᱮᱫᱟ᱾ ᱟᱨ ᱱᱩᱭ ᱫᱚ ᱡᱟᱢᱩᱭ ᱰᱤᱥᱴᱨᱤᱠᱴ ᱨᱮᱱ ᱠᱟᱱᱟᱭ, ᱵᱤᱦᱟᱨ᱾ ᱤᱱᱟᱹ ᱫᱚᱥᱟᱨ ᱮ ᱧᱟᱢ ᱞᱮᱫᱟ 1992 ᱥᱟᱞ ᱨᱮ᱾ ᱱᱩᱭ ᱦᱚᱸ ᱵᱟᱸᱠᱟ ᱰᱤᱥᱴᱨᱤᱠᱴ ᱨᱮᱱ ᱠᱟᱱᱟᱭ, ᱵᱤᱦᱟᱨ ᱨᱮᱱ, ᱪᱤᱛᱛᱩ ᱴᱩᱰᱩ᱾ ᱱᱩᱭ ᱪᱤᱛᱛᱩ ᱴᱩᱰᱩ 1992 ᱥᱟᱞ ᱨᱮ ᱦᱤᱱᱫᱤ ᱥᱟᱱᱛᱟᱞᱤ ᱛᱮ ᱟᱭᱢᱟ ᱰᱷᱮᱨ ᱯᱚᱛᱚᱵ ᱮ ᱚᱞ ᱞᱮᱫᱼᱟ, ᱵᱳᱭ ᱮ ᱚᱞ ᱞᱮᱫᱼᱟ, ᱟᱭᱢᱟ ᱰᱷᱮᱨ ᱵᱩᱠᱥ ᱮ ᱚᱞ ᱞᱮᱫᱼᱟ᱾ ᱟᱨ ᱱᱚᱣᱟ ᱚᱞ ᱪᱮᱛᱟᱱ ᱨᱮᱜᱮ ᱩᱱᱤ ᱦᱚᱸ ᱯᱚᱫᱽᱢᱚᱥᱨᱤ ᱮᱣᱟᱨᱰ ᱮ ᱧᱟᱢ ᱞᱮᱫᱼᱟ 1992 ᱥᱟᱞ ᱨᱮ᱾ ᱤᱱᱟᱹ ᱫᱚᱥᱟᱨ ᱮ ᱧᱟᱢᱮᱫ ᱠᱟᱱᱟ ᱫᱤᱜᱚᱢᱵᱚᱨ ᱦᱟᱸᱥᱫᱟ᱾ ᱫᱤᱜᱚᱢᱵᱚᱨ ᱦᱟᱸᱥᱫᱟ 2018 ᱨᱮ ᱯᱚᱫᱽᱢᱚᱥᱨᱤ ᱮᱣᱟᱨᱰ ᱮ ᱧᱟᱢᱮᱫ ᱠᱟᱱᱟ᱾ ᱟᱨ ᱱᱩᱭ ᱢᱤᱫᱴᱟᱝ ᱞᱤᱴᱟᱨᱮᱪᱟᱨ ᱟᱨ ᱮᱰᱩᱠᱮᱥᱚᱱ ᱱᱚᱣᱟ ᱠᱤᱱ ᱪᱮᱛᱟᱱ ᱨᱮ ᱰᱷᱮᱨ ᱱᱩᱭ ᱫᱚ ᱯᱷᱳᱠᱟᱥ ᱠᱟᱛᱮ ᱜᱮ ᱯᱚᱫᱽᱢᱚᱥᱨᱤ ᱮᱣᱟᱨᱰ ᱮ ᱧᱟᱢ ᱠᱟᱜᱼᱟ᱾ ᱟᱨ ᱱᱩᱭ ᱫᱚ ᱠᱟᱹᱢᱤ ᱞᱮᱠᱟᱛᱮ ᱯᱨᱚᱯᱷᱮᱥᱚᱱᱟᱞ ᱫᱚ ᱛᱟᱦᱮᱸ ᱠᱟᱱ ᱛᱟᱭᱟ ᱯᱨᱚᱯᱷᱮᱥᱟᱨ᱾ ᱟᱨ ᱱᱩᱭ ᱩᱱᱟᱹᱜ ᱢᱚᱡᱽ ᱮ ᱛᱟᱦᱮᱸ ᱠᱟᱱᱟ ᱡᱮ ᱩᱱᱤᱭᱟᱜ ᱢᱤᱫᱴᱮᱱ ᱠᱟᱹᱢᱤ ᱦᱚᱨᱟ ᱠᱚ, ᱚᱱᱟᱛᱮ ᱩᱱᱤ ᱫᱚ ᱴᱨᱟᱭᱵᱟᱞ ᱮᱠᱴᱤᱵᱷᱤᱡᱚᱢ ᱠᱚ ᱢᱮᱛᱟᱭᱟ, ᱴᱨᱟᱭᱵᱟᱞ ᱮᱠᱴᱤᱵᱷᱤᱡᱚᱢ᱾ ᱱᱩᱭ ᱢᱤᱫᱴᱮᱱ ᱩᱯᱟᱫᱷᱤ ᱠᱚ ᱮᱢ ᱠᱟᱣᱫᱮᱭᱟ ᱫᱩᱨᱜᱟ, ᱥᱚᱨᱤ, ᱫᱤᱜᱚᱢᱵᱚᱨ ᱦᱟᱸᱥᱫᱟ, ᱡᱮ ᱩᱱᱤ ᱫᱚ ᱴᱨᱟᱭᱵᱟᱞ ᱮᱠᱴᱤᱵᱷᱤᱡᱚᱢ ᱠᱚ ᱢᱮᱛᱟᱭᱟ᱾ ᱱᱩᱭ ᱦᱚᱸ ᱡᱷᱟᱲᱠᱷᱚᱸᱰ ᱨᱮᱱ ᱠᱟᱱᱟᱭ᱾ ᱤᱱᱟᱹ ᱫᱚᱥᱟᱨ ᱦᱩᱭᱩᱜ ᱠᱟᱱᱟ ᱠᱷᱟᱹᱞᱤ ᱛᱤᱨᱞᱟᱹ ᱜᱮ, ᱛᱤᱨᱞᱟᱹ ᱜᱮ, ᱛᱤᱨᱞᱟᱹ ᱜᱮ᱾ ᱪᱮᱫ ᱞᱮᱠᱟ? ᱡᱚᱢᱩᱱᱟ ᱴᱩᱰᱩ, ᱩᱱᱤᱭ ᱧᱟᱢ ᱠᱟᱜᱼᱟ ᱯᱚᱫᱽᱢᱚᱥᱨᱤ 2019 ᱨᱮ᱾ ᱱᱩᱭ ᱤᱱᱵᱷᱟᱭᱨᱚᱱᱢᱮᱱᱴᱟᱞ ᱮᱠᱴᱤᱵᱷᱤᱡᱚᱢ ᱠᱟᱱᱟᱭ ᱟᱨ ᱱᱚᱣᱟ ᱫᱟᱨᱮ ᱱᱟᱹᱲᱤ ᱵᱟᱧᱪᱟᱣ ᱨᱮᱭᱟᱜ ᱠᱟᱹᱢᱤ ᱛᱟᱦᱮᱸ ᱠᱟᱱ ᱛᱟᱭᱟ᱾ ᱟᱨ ᱢᱤᱫ ᱥᱚᱯᱛᱟᱦᱮ ᱯᱮᱯᱟᱨ ᱯᱚᱛᱨᱤᱠᱟ ᱨᱮ ᱟᱹᱰᱤ ᱟᱸᱴᱮ ᱦᱮᱡ ᱞᱮᱱᱟ᱾ ᱟᱨ ᱚᱱᱠᱟ ᱞᱮᱠᱟᱛᱮ ᱱᱩᱭ ᱡᱟᱦᱟᱸ ᱫᱚ ᱡᱷᱟᱲᱠᱷᱚᱸᱰ ᱨᱮᱭᱟᱜ ᱡᱟᱦᱟᱸ ᱫᱚ ᱴᱤᱢᱵᱟᱨ ᱢᱟᱯᱷᱤᱭᱟ ᱢᱮᱱᱟᱜ ᱠᱚᱣᱟ ᱥᱮ ᱱᱚᱠᱥᱟᱞ ᱢᱟᱯᱷᱤᱭᱟ ᱢᱮᱱᱟᱜ ᱠᱚᱣᱟ, ᱱᱩᱠᱩ ᱠᱚ ᱵᱤᱨᱩᱫᱽ ᱨᱮ ᱯᱨᱚᱛᱤᱵᱟᱫ ᱞᱮᱫᱟᱭ᱾ ᱟᱨ ᱚᱱᱠᱟ ᱞᱮᱠᱟᱛᱮ ᱱᱩᱭ ᱫᱚ ᱡᱚᱢᱩᱱᱟ ᱴᱩᱰᱩ ᱫᱚ ᱢᱤᱫᱴᱮᱱ ᱩᱯᱟᱫᱷᱤ ᱠᱚ ᱮᱢ ᱠᱟᱣᱫᱮᱭᱟ, ᱞᱮᱰᱤ ᱴᱟᱨᱡᱟᱱ᱾ ᱱᱩᱭ ᱡᱷᱟᱲᱠᱷᱚᱸᱰ ᱨᱮᱱ ᱠᱟᱱᱟᱭ ᱟᱨ ᱪᱟᱠᱩᱞᱤᱭᱟ ᱵᱞᱚᱠ ᱮᱞᱟᱠᱟ ᱨᱮᱱ ᱠᱟᱱᱟᱭ, ᱡᱷᱟᱲᱠᱷᱚᱸᱰ ᱨᱮᱱ ᱱᱩᱭ ᱞᱮᱰᱤ ᱴᱟᱨᱡᱟᱱ᱾ ᱚᱱᱟ ᱫᱚᱥᱟᱨ ᱵᱚᱱ ᱧᱮᱞᱮ ᱠᱟᱱᱟ 2020 ᱨᱮ ᱰᱚᱠᱴᱚᱨ ᱫᱚᱢᱚᱭᱚᱱᱛᱤ ᱵᱮᱥᱨᱟ᱾ ᱰᱚᱠᱴᱚᱨ ᱫᱚᱢᱚᱭᱚᱱᱛᱤ ᱵᱮᱥᱨᱟ ᱱᱩᱭ ᱢᱤᱫᱴᱟᱝ ᱥᱟᱦᱤᱛᱛᱚ ᱮᱠᱟᱰᱮᱢᱤ ᱯᱩᱨᱚᱥᱠᱟᱨ ᱦᱚᱸᱭ ᱧᱟᱢ ᱠᱟᱫᱟ ᱟᱨ ᱯᱚᱫᱽᱢᱚᱥᱨᱤ ᱮᱣᱟᱨᱰ ᱦᱚᱸᱭ ᱧᱟᱢ ᱠᱟᱫᱟ 2020 ᱨᱮ᱾ ᱟᱨ ᱱᱩᱭ ᱫᱚᱭ ᱦᱩᱭᱩᱜᱚᱜ ᱠᱟᱱᱟ ᱳᱰᱤᱥᱟ ᱨᱮᱱ᱾ ᱩᱲᱤᱥᱥᱟ ᱨᱮ᱾ ᱟᱨ 2021 ᱡᱟᱦᱟᱸ ᱦᱩᱭᱩᱜ ᱠᱟᱱᱟ, 2021 ᱨᱮ ᱜᱩᱨᱩ ᱢᱟ ᱠᱚᱢᱚᱞᱤ ᱥᱚᱨᱮᱱ, ᱜᱩᱨᱩ ᱢᱟ ᱠᱚᱢᱚᱞᱤ ᱥᱚᱨᱮᱱ ᱨᱤᱥᱮᱱᱴ ᱮ ᱧᱟᱢ ᱠᱟᱜᱼᱟ᱾ ᱟᱨ ᱩᱱᱤ ᱫᱚ ᱥᱳᱥᱟᱞ ᱣᱟᱨᱠᱟᱨ ᱫᱟᱨᱟᱭ ᱛᱮᱜᱮ ᱵᱚᱱ ᱢᱮᱱ ᱫᱟᱲᱮᱭᱟᱜᱼᱟ, ᱱᱩᱭ ᱦᱚᱸ ᱡᱟᱦᱟᱸᱭ ᱧᱟᱢ ᱠᱟᱫᱟ ᱯᱚᱪᱷᱤᱢ ᱵᱟᱝᱜᱟᱞ ᱢᱟᱞᱫᱟ ᱰᱤᱥᱴᱨᱤᱠᱴ ᱨᱮᱱ ᱠᱟᱱᱟᱭ᱾ ᱛᱟᱦᱞᱮ ᱱᱚᱜᱼᱚᱭ ᱟᱨ ᱛᱤᱱᱟᱹᱜ ᱫᱤᱱ ᱟᱢ ᱫᱚ ᱠᱩᱧ ᱨᱚᱴᱮ ᱞᱮᱠᱟᱢ ᱛᱟᱦᱮᱱᱟ? ᱟᱨᱮ ᱫᱮᱞᱟ ᱦᱤᱡᱩᱜᱚᱜ ᱢᱮ, ᱥᱠᱩᱞ ᱨᱮ ᱯᱟᱲᱦᱟᱜ ᱯᱮ, ᱠᱟᱹᱢᱤ ᱯᱮ, ᱥᱳᱥᱟᱞ ᱣᱟᱨᱠᱟᱨ ᱨᱮ᱾ ᱯᱟᱥᱮᱡ ᱟᱢ ᱜᱮ 2022 ᱨᱮᱫᱚᱢ ᱧᱟᱢᱮᱢ᱾ ᱯᱟᱥᱮᱡ ᱧᱮᱞ ᱯᱮ, ᱠᱩᱲᱤ ᱜᱤᱫᱽᱨᱟᱹ ᱠᱚ ᱵᱤᱥᱮᱥ ᱠᱟᱛᱮ ᱧᱮᱞ ᱯᱮ, ᱵᱤᱥᱮᱥ ᱠᱟᱛᱮ ᱫᱚ 2019 ᱨᱮ ᱡᱚᱢᱩᱱᱟ ᱴᱩᱰᱩ, ᱩᱱᱤ ᱦᱚᱸ ᱠᱩᱲᱤ ᱜᱤᱫᱽᱨᱟᱹ ᱜᱮ ᱛᱤᱨᱞᱟᱹ ᱜᱮ᱾ 2020 ᱨᱮ ᱰᱚᱠᱴᱚᱨ ᱫᱚᱢᱚᱭᱚᱱᱛᱤ ᱵᱮᱥᱨᱟ, ᱱᱩᱭ ᱦᱚᱸ ᱛᱤᱨᱞᱟᱹ ᱜᱮ, ᱠᱩᱲᱤ ᱜᱤᱫᱽᱨᱟᱹ ᱜᱮ᱾ ᱟᱨ 2021 ᱨᱮ ᱜᱩᱨᱩ ᱢᱟ ᱠᱚᱢᱚᱞᱤ ᱥᱚᱨᱮᱱ, ᱩᱱᱤ ᱦᱚᱸ ᱠᱩᱲᱤ ᱜᱤᱫᱽᱨᱟᱹ ᱜᱮ᱾ ᱛᱟᱦᱞᱮ ᱟᱯᱮ 2022 ᱨᱮ ᱚᱠᱚᱭᱴᱟᱜ ᱥᱟᱱᱛᱟᱲ ᱠᱩᱲᱤ ᱧᱟᱢᱟ? ᱥᱟᱱᱛᱟᱲ ᱠᱩᱲᱤ ᱧᱟᱢᱟ ᱥᱮ ᱥᱟᱱᱛᱟᱲ ᱠᱚᱲᱟᱭ ᱧᱟᱢᱟ? ᱟᱯᱮ ᱠᱚᱢᱮᱱᱴᱥ ᱵᱚᱠᱥ ᱨᱮ ᱞᱟᱹᱭ ᱯᱮ᱾ ᱤᱧᱟᱹᱜ ᱫᱚ ᱯᱷᱤᱠᱥ ᱢᱮᱱᱟᱜᱼᱟ ᱡᱮ ᱥᱟᱱᱛᱟᱲ ᱠᱩᱲᱤ ᱜᱮᱭ ᱧᱟᱢᱟ᱾ ᱥᱟᱱᱛᱟᱲ ᱠᱩᱲᱤ ᱧᱟᱢ ᱠᱷᱟᱱ ᱚᱠᱚᱭᱮ ᱧᱟᱢᱟ? ᱫᱨᱳᱯᱚᱫᱤ ᱢᱩᱨᱢᱩ, ᱡᱟᱦᱟᱸ ᱡᱷᱟᱲᱠᱷᱚᱸᱰ ᱨᱮᱱ ᱟᱵᱚᱨᱮᱱ ᱜᱚᱵᱷᱚᱨᱱᱚᱨ ᱮ ᱛᱟᱦᱮᱸ ᱠᱟᱱ, ᱥᱮ ᱟᱨᱦᱚᱸ ᱩᱱᱤ ᱞᱮᱠᱟᱱ ᱠᱚ ᱟᱨᱦᱚᱸ ᱢᱚᱡᱽ ᱢᱚᱡᱽ ᱵᱮᱥ ᱵᱮᱥ ᱠᱚ ᱟᱨᱦᱚᱸ ᱠᱟᱹᱢᱤᱭᱟᱹ ᱠᱚ ᱦᱤᱡᱩᱜᱚᱜᱼᱟ, ᱥᱮ ᱵᱟᱝᱜᱟᱞ ᱠᱷᱚᱱ ᱠᱚ ᱧᱟᱢᱟ, ᱥᱮ ᱩᱲᱤᱭᱟ ᱠᱷᱚᱱ ᱠᱚ ᱧᱟᱢᱟ, ᱥᱮ ᱡᱷᱟᱲᱠᱷᱚᱸᱰ ᱠᱷᱚᱱ ᱠᱚ ᱧᱟᱢᱟ, ᱥᱮ ᱱᱤᱭᱟᱹ ᱯᱮᱭᱟ ᱥᱴᱮᱴ ᱠᱷᱚᱱ ᱢᱟᱠᱚ ᱧᱟᱢ ᱯᱩᱨᱟᱹᱣ ᱠᱮᱫ, ᱵᱤᱦᱟᱨ ᱠᱷᱚᱱ ᱠᱚ ᱧᱟᱢ ᱯᱩᱨᱟᱹᱣ ᱠᱮᱫ, ᱪᱮᱫ ᱱᱤᱛᱚᱜ ᱫᱚ ᱟᱥᱟᱢ ᱠᱷᱚᱱ ᱠᱚ ᱧᱟᱢᱟ ᱥᱮ ᱟᱥᱟᱢ ᱨᱮᱱ ᱠᱚ ᱧᱟᱢᱟ? ᱟᱯᱮᱭᱟᱜ ᱴᱟᱨᱜᱮᱴ, ᱟᱯᱮᱭᱟᱜ ᱜᱩᱱᱟᱹᱱ ᱪᱤᱱᱛᱟᱹ ᱪᱮᱫ ᱮ ᱢᱮᱱᱫᱟ, ᱠᱚᱢᱮᱱᱴ ᱥᱮᱠᱥᱚᱱ ᱨᱮ ᱚᱞ ᱯᱮ᱾ ᱟᱨ ᱱᱤᱭᱟᱹ ᱡᱩᱫᱤ ᱢᱚᱡᱽ ᱯᱮ ᱵᱩᱡᱷᱟᱹᱣ ᱠᱮᱫ ᱠᱷᱟᱱ, ᱢᱚᱡᱽ ᱯᱮ ᱵᱩᱡᱷᱟᱹᱣ, ᱦᱚᱸᱜᱼᱚᱭ ᱡᱮ ᱟᱵᱚ ᱥᱟᱱᱛᱟᱲ ᱠᱚ ᱞᱟᱦᱟᱜ ᱠᱟᱱᱟ ᱠᱚ, ᱢᱤᱫᱴᱮᱱ ᱵᱷᱟᱨᱚᱛ ᱨᱮ ᱞᱟᱹᱴᱩ ᱞᱟᱹᱴᱩ ᱢᱤᱫᱴᱮᱱ ᱮᱣᱟᱨᱰ ᱯᱩᱨᱚᱥᱠᱟᱨ ᱠᱚ ᱧᱟᱢᱮᱫᱼᱟ ᱠᱚ, ᱱᱚᱜᱼᱚᱭ ᱠᱚ ᱢᱤᱫᱴᱮᱱ ᱠᱚ ᱧᱟᱢᱮᱫ ᱠᱟᱱ ᱨᱟᱹᱥᱠᱟᱹ ᱨᱮᱭᱟᱜ ᱠᱟᱛᱷᱟ᱾ ᱟᱯᱮ ᱡᱩᱫᱤ ᱦᱮᱸ ᱱᱤᱭᱟᱹ ᱜᱮ ᱢᱚᱡᱽ ᱯᱮ ᱵᱩᱡᱷᱟᱹᱣ ᱠᱮᱫ ᱮᱱᱠᱷᱟᱱ ᱞᱟᱭᱤᱠ ᱟᱜ ᱯᱮ, ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ᱾